ᱥᱟᱱᱟᱢ ᱜᱟᱛᱮ ᱠᱚ ᱮᱵᱷᱮᱱᱴᱮᱠ ᱪᱮᱱᱮᱞ ᱛᱮ ᱥᱟᱹᱜᱩᱱ ᱫᱟᱨᱟᱢ᱾ ᱮᱛᱚᱦᱚᱵ ᱨᱮ ᱡᱟᱦᱟᱱᱟᱜ ᱯᱮ ᱧᱮᱞ ᱠᱮᱜᱼᱟ, ᱯᱟᱨᱟᱞᱮᱠᱥ, ᱵᱷᱟᱨᱴᱤᱠᱟᱞ ᱟᱨ ᱦᱚᱨᱟᱭᱡᱮᱱᱴᱟᱞ ᱥᱠᱨᱚᱞ ᱢᱚᱨᱯᱷ ᱴᱨᱟᱱᱡᱤᱥᱚᱱ ᱪᱮᱫ ᱞᱮᱠᱟ ᱛᱮᱵᱚᱱ ᱵᱮᱱᱟᱣᱟ, ᱚᱱᱟᱜᱮ ᱱᱚᱣᱟ ᱵᱷᱤᱰᱤᱭᱳ ᱨᱤᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱵᱟᱝ ᱥᱠᱤᱯ ᱠᱟᱛᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱫᱮᱞᱟ ᱵᱚᱱ ᱮᱛᱚᱦᱚᱵ ᱞᱮᱜᱮ᱾ ᱱᱤᱛᱚᱜ ᱫᱚ ᱵᱞᱟᱝᱠ ᱥᱞᱟᱭᱤᱰ ᱱᱟᱦᱟᱜ ᱞᱤᱧ ᱤᱫᱤ ᱟᱠᱟᱫᱼᱟ᱾ ᱱᱚᱰᱮ ᱟᱵᱚ ᱪᱟᱞᱟᱣ ᱠᱟᱛᱮ ᱵᱷᱤᱭᱩ ᱴᱮᱵ ᱨᱮ ᱜᱟᱭᱤᱰ ᱵᱚᱱ ᱤᱫᱤ ᱠᱮᱫ ᱠᱤᱱᱟ᱾ ᱱᱩᱭ ᱯᱩᱨᱟᱹ ᱱᱟᱰᱮ ᱥᱟᱞᱟᱜ ᱵᱚᱱ ᱤᱭᱟᱹᱭᱟ, ᱮᱛᱚᱦᱚᱵ ᱜᱟᱭᱤᱰ ᱱᱟᱦᱟᱜ᱾ ᱟᱨ ᱱᱩᱭ ᱱᱟᱦᱟᱜ ᱱᱚᱛᱮ ᱠᱟᱱᱟᱞᱤᱧ᱾ ᱟᱨ ᱢᱤᱫᱴᱟᱝ ᱨᱟᱭᱤᱴ ᱠᱞᱤᱠ ᱠᱟᱛᱮᱱ ᱮᱰ ᱵᱷᱟᱨᱴᱤᱠᱟᱞ ᱜᱟᱭᱤᱰ, ᱟᱨ ᱢᱤᱫᱴᱟᱝ ᱜᱟᱭᱤᱰ ᱞᱤᱧ ᱮᱰ ᱠᱮᱫᱮᱭᱟ᱾ ᱮᱰ ᱠᱟᱛᱮ ᱱᱚᱛᱮ ᱨᱟᱭᱤᱴ ᱥᱟᱭᱤᱰ ᱱᱚᱣᱟ ᱱᱟᱦᱟᱜ ᱥᱞᱟᱭᱤᱰ ᱤᱭᱟᱹ ᱨᱮᱵᱚᱱ ᱫᱚᱦᱚ ᱠᱮᱫᱮᱭᱟ᱾ ᱚᱱᱟ ᱛᱟᱭᱚᱢ ᱟᱨᱦᱚᱸ ᱢᱤᱫᱴᱟᱝ ᱞᱤᱧ ᱤᱫᱤᱭᱟ ᱦᱚᱨᱟᱭᱡᱚᱱᱴᱟᱞ ᱨᱩᱞᱟᱨ ᱜᱟᱭᱤᱰ, ᱱᱚᱰᱮ ᱞᱟᱛᱟᱨ ᱞᱤᱧ ᱟᱹᱜᱩᱭᱟ᱾ ᱱᱚᱰᱮ ᱞᱤᱧ ᱟᱹᱜᱩ ᱠᱮᱫᱮᱭᱟ᱾ ᱛᱚ ᱧᱮᱞ ᱠᱮᱜᱼᱟ ᱯᱮ, ᱱᱚᱣᱟ ᱱᱤᱛᱚᱜ ᱡᱩᱢ ᱟᱣᱩᱴ ᱧᱚᱜᱟ ᱵᱚᱱ, ᱱᱚᱜᱼᱚᱭ ᱯᱮ ᱧᱮᱞᱮᱜᱼᱟ ᱯᱩᱨᱟᱹ᱾ ᱛᱚ ᱱᱤᱛᱚᱜ ᱫᱚ ᱟᱵᱚ ᱟᱯᱮ ᱯᱷᱳᱞᱰᱟᱨ ᱠᱷᱚᱱ ᱦᱚᱸ ᱤᱢᱮᱡᱽ ᱯᱮ ᱤᱱᱥᱟᱨᱴ ᱫᱟᱲᱮᱭᱟᱜᱼᱟ, ᱟᱨ ᱵᱟᱝᱠᱷᱟᱱ ᱫᱚ ᱱᱚᱰᱮ ᱫᱚ ᱚᱴᱳᱢᱮᱴᱤᱠ ᱱᱚᱣᱟ ᱰᱤᱡᱟᱭᱱᱟᱨ ᱢᱮᱱᱟᱜᱼᱟ, ᱟᱨᱴᱤᱯᱷᱤᱥᱤᱭᱟᱞ ᱤᱱᱴᱮᱞᱤᱡᱮᱱᱥ ᱰᱤᱡᱟᱭᱱᱟᱨ, ᱱᱚᱰᱮ ᱠᱷᱚᱱ ᱦᱚᱸ ᱰᱟᱭᱨᱮᱠᱴ ᱯᱮ ᱤᱫᱤ ᱫᱟᱲᱮᱭᱟᱜᱼᱟ, ᱟᱨ ᱵᱟᱝᱠᱷᱟᱱ ᱫᱚ ᱟᱯᱮ ᱡᱟᱦᱟᱱᱟᱜ ᱰᱟᱣᱩᱱᱞᱳᱰ ᱠᱟᱛᱮ ᱯᱮ ᱫᱚᱦᱚ ᱟᱠᱟᱫ ᱯᱷᱳᱞᱰᱟᱨ ᱨᱮ, ᱚᱸᱰᱮ ᱠᱷᱚᱱ ᱦᱚᱸᱯᱮ ᱤᱫᱤ ᱫᱟᱲᱮᱭᱟᱜᱼᱟ ᱡᱟᱦᱟᱱᱟᱜ ᱜᱮ ᱢᱤᱫᱴᱟᱝ ᱯᱤᱠᱪᱟᱨ᱾ ᱛᱚ ᱟᱹᱞᱤᱧ ᱫᱚ ᱱᱚᱣᱟ ᱚᱱᱞᱟᱭᱤᱱ ᱜᱮ ᱱᱟᱦᱟᱜ ᱞᱤᱧ ᱤᱫᱤᱭᱮᱜᱼᱟ, ᱤᱱᱥᱟᱨᱴ, ᱱᱚᱰᱮ ᱟᱭᱠᱚᱱ ᱨᱮ ᱠᱞᱤᱠ ᱠᱟᱛᱮ ᱱᱚᱰᱮ ᱠᱷᱚᱱ ᱞᱤᱧ ᱤᱫᱤᱭᱟ ᱢᱤᱫᱴᱟᱝ ᱯᱤᱠᱪᱟᱨ᱾ ᱱᱚᱰᱮ ᱤᱢᱮᱡᱽ ᱞᱤᱧ ᱪᱟᱞᱟᱜ ᱠᱟᱱᱟ᱾ ᱤᱢᱮᱡᱽ ᱨᱮ ᱪᱟᱞᱟᱣ ᱠᱟᱛᱮ ᱯᱩᱭᱞᱩ ᱱᱟᱦᱟᱜ ᱵᱚᱱ ᱵᱮᱱᱟᱣᱟ᱾ ᱱᱚᱰᱮ ᱠᱷᱚᱱ ᱟᱯᱮ ᱡᱟᱦᱟᱸ ᱜᱮᱯᱮ ᱤᱫᱤ ᱫᱟᱲᱮᱭᱟᱜᱼᱟ᱾ ᱟᱨ ᱢᱮᱱᱟᱜᱼᱟ, ᱱᱩᱭ ᱱᱟᱦᱟᱜ ᱞᱤᱧ ᱤᱫᱤᱭᱮ ᱠᱟᱱᱟ ᱚᱲᱟᱜ᱾ ᱤᱱᱥᱟᱨᱴ ᱠᱮᱜᱼᱟ ᱞᱤᱧ᱾ ᱤᱱᱥᱟᱨᱴ ᱛᱟᱭᱚᱢ ᱱᱚᱰᱮ ᱦᱤᱡᱩᱜᱼᱟ᱾ ᱟᱨ ᱯᱩᱭᱞᱩ ᱱᱟᱦᱟᱜ ᱵᱚᱱ ᱵᱮᱱᱟᱣᱟ ᱟᱵᱚ ᱵᱷᱟᱨᱴᱤᱠᱟᱞ ᱥᱠᱨᱚᱞ ᱱᱟᱦᱟᱜ᱾ ᱱᱚᱜᱼᱚ ᱱᱚᱛᱮ ᱯᱮ ᱧᱮᱞᱮᱜᱼᱟ, automatic artificial intelligence AI designer ᱮ ᱤᱭᱟᱹᱭᱮᱜᱼᱟ, ᱰᱤᱡᱟᱭᱤᱱᱮᱜᱼᱟ᱾ ᱛᱚ ᱟᱵᱚ ᱱᱚᱣᱟ ᱵᱚᱱ ᱨᱤᱥᱟᱭᱤᱡᱽ ᱫᱟᱲᱮᱭᱟᱜᱼᱟ᱾ ᱟᱨ ᱯᱩᱨᱟᱹ ᱞᱤᱧ ᱱᱚᱝᱠᱟ ᱱᱟᱦᱟᱜ ᱞᱤᱧ ᱤᱭᱟᱹᱭᱮᱜᱼᱟ, ᱨᱤᱥᱟᱭᱤᱡᱮᱜᱼᱟ ᱵᱚᱱ᱾ ᱨᱤᱥᱟᱭᱤᱡᱽ ᱛᱟᱵᱚᱱ ᱯᱮ᱾ ᱱᱚᱝᱠᱟ ᱠᱟᱛᱮ ᱱᱚᱣᱟ ᱯᱮ ᱨᱤᱥᱟᱭᱤᱡᱽ ᱫᱟᱲᱮᱭᱟᱜᱼᱟ᱾ ᱟᱯᱮ ᱚᱠᱟ ᱞᱮᱠᱟ ᱯᱮ ᱨᱤᱥᱟᱭᱤᱡᱟ, ᱚᱱᱠᱟ ᱯᱮ ᱨᱤᱥᱟᱭᱤᱡᱽ ᱫᱟᱲᱮᱭᱟᱜᱼᱟ᱾ ᱛᱚ ᱟᱹᱞᱤᱧ ᱱᱚᱝᱠᱟ ᱱᱟᱦᱟᱜ ᱞᱤᱧ ᱨᱤᱥᱟᱭᱤᱡᱮᱜᱼᱟ᱾ ᱱᱚᱣᱟ ᱥᱞᱟᱭᱤᱰ ᱤᱭᱟᱹ ᱨᱮᱯᱮ ᱫᱚᱦᱚᱭᱟ᱾ ᱛᱚ ᱱᱚᱰᱮ ᱟᱵᱚ ᱴᱟᱭᱴᱮᱞ ᱴᱮᱠᱥᱴ ᱵᱚᱱ ᱮᱰᱟ᱾ ᱴᱮᱠᱥᱴ ᱵᱚᱠᱥ ᱨᱮ ᱪᱟᱞᱟᱣ ᱠᱟᱛᱮ ᱱᱚᱰᱮ ᱟᱵᱚ ᱡᱟᱦᱟᱱᱟᱜ ᱜᱮᱯᱮ ᱚᱞ ᱫᱟᱲᱮᱭᱟᱜᱼᱟ᱾ ᱨᱮᱰ ᱠᱟᱞᱟᱨ ᱱᱟᱦᱟᱜ ᱞᱤᱧ ᱤᱫᱤᱭ ᱠᱟᱱᱟ, ᱟᱯᱮ ᱡᱟᱦᱟᱸ ᱠᱟᱞᱟᱨ ᱜᱮᱯᱮ ᱤᱭᱟᱹ ᱫᱟᱲᱮᱭᱟᱜᱼᱟ᱾ ᱱᱚᱰᱮ ᱢᱮᱱ ᱴᱟᱭᱴᱮᱞ, ᱢᱮᱱ ᱴᱟᱭᱴᱮᱞ, ᱟᱨ ᱱᱚᱣᱟ ᱵᱚᱱ ᱰᱤᱡᱟᱭᱤᱱ ᱥᱮ ᱯᱷᱚᱨᱢᱮᱴ ᱨᱮ ᱪᱟᱞᱟᱣ ᱠᱟᱛᱮ ᱱᱚᱰᱮ ᱟᱣᱩᱴᱞᱟᱭᱤᱱ ᱵᱚᱱ ᱮᱢᱟ᱾ ᱤᱭᱮᱞᱳ ᱞᱤᱧ ᱮᱢ ᱠᱮᱜᱼᱟ᱾ ᱛᱚ ᱱᱚᱣᱟ ᱨᱮᱭᱟᱜ ᱛᱷᱤᱠᱱᱮᱥ ᱠᱟᱹᱴᱤᱡ ᱞᱤᱧ ᱮᱢᱟ᱾ ᱟᱨ ᱱᱚᱣᱟ ᱞᱤᱧ ᱵᱳᱞᱰ ᱧᱚᱜᱟ᱾ ᱱᱚᱜᱼᱚ ᱱᱟ ᱱᱟᱦᱟᱜ ᱢᱮᱱ ᱴᱟᱭᱴᱮᱞ᱾ ᱟᱨ ᱠᱟᱹᱡ ᱵᱚᱱ ᱢᱟᱨᱟᱝ ᱫᱟᱲᱮᱭᱟᱜᱼᱟ ᱱᱚᱝᱠᱟ ᱢᱮᱱ ᱴᱟᱭᱴᱮᱞ᱾ ᱛᱚ ᱱᱚᱣᱟ ᱯᱩᱭᱞᱩ ᱥᱮᱱᱴᱟᱨ ᱨᱮᱵᱚᱱ ᱫᱚᱦᱚᱭᱟ᱾ ᱱᱚᱝᱠᱟ ᱦᱚᱸ ᱥᱮᱱᱴᱟᱨ ᱯᱮ ᱫᱚᱦᱚ ᱫᱟᱲᱮᱭᱟᱜᱼᱟ, ᱟᱨ ᱵᱟᱝᱠᱷᱟᱱ ᱫᱚ ᱱᱚᱰᱮ ᱥᱮᱯ ᱯᱷᱚᱨᱢᱮᱴ ᱨᱮ ᱪᱟᱞᱟᱣ ᱠᱟᱛᱮ ᱮᱞᱟᱭᱤᱱ ᱥᱮᱱᱴᱟᱨ, ᱮᱞᱟᱭᱤᱱ ᱢᱤᱰᱤᱞ᱾ ᱱᱚᱣᱟ ᱥᱮᱱᱴᱟᱨ ᱨᱮ ᱢᱮᱱᱟᱜᱼᱟ, ᱧᱮᱞ ᱠᱮᱫ ᱛᱟᱵᱚᱱᱟᱯᱮ᱾ ᱛᱚ ᱟᱨ ᱢᱤᱫᱴᱟᱝ ᱱᱚᱣᱟ ᱵᱚᱱ ᱰᱩᱯᱞᱤᱠᱮᱴᱟ᱾ ᱠᱚᱱᱴᱨᱳᱞ D ᱛᱮᱞᱤᱧ ᱰᱩᱯᱞᱤᱠᱮᱴᱟ᱾ ᱰᱩᱯᱞᱤᱠᱮᱴ ᱠᱟᱛᱮ ᱱᱚᱛᱮ ᱨᱮ ᱢᱤᱫᱴᱟᱝ ᱵᱚᱱ ᱫᱚᱦᱚᱭᱟ᱾ ᱱᱚᱣᱟ ᱵᱚᱱ ᱫᱚᱦᱚ ᱠᱮᱜᱼᱟ᱾ ᱫᱚᱦᱚ ᱛᱟᱭᱚᱢ ᱱᱤᱛᱚᱜ ᱱᱚᱰᱮ ᱵᱚᱱ ᱰᱩᱯᱞᱤᱠᱮᱴᱟ, ᱰᱩᱯᱞᱤᱠᱮᱴ ᱥᱞᱟᱭᱤᱰ᱾ ᱰᱩᱯᱞᱤᱠᱮᱴ ᱥᱞᱟᱭᱤᱰ ᱠᱮᱫ ᱠᱷᱟᱱ ᱵᱚᱱ ᱱᱩᱠᱤᱱ ᱵᱟᱨᱭᱟ ᱥᱤᱞᱮᱠᱥᱚᱱ ᱠᱟᱛᱮᱱ ᱱᱚᱰᱮ ᱱᱟᱦᱟᱜ ᱟᱨ ᱢᱤᱫᱴᱟᱝ ᱨᱩᱞᱟᱨ ᱵᱚᱱ ᱮᱰ ᱟᱭᱟ᱾ ᱱᱚᱛᱮ ᱦᱚᱨᱟᱭᱡᱚᱱᱴᱟᱞ ᱜᱟᱭᱤᱰ ᱟᱨ ᱢᱤᱫᱴᱟᱝ ᱞᱤᱧ ᱮᱰ ᱠᱮᱫᱮᱭᱟ, ᱥᱚᱨᱤ, ᱱᱚᱰᱮ ᱠᱚᱱᱴᱨᱳᱞ Z ᱫᱟᱲᱮᱭᱟᱜᱼᱟ ᱵᱚᱱ᱾ ᱱᱩᱜᱼᱩ ᱱᱩᱭ ᱨᱩᱞᱟᱨ ᱱᱚᱰᱮ ᱵᱚᱱ ᱫᱚᱦᱚᱭᱟ, ᱱᱚᱰᱮ ᱵᱚᱱ ᱫᱚᱦᱚᱭᱟ᱾ ᱛᱚ ᱱᱤᱛᱚᱜ ᱫᱚ ᱱᱩᱠᱤᱱ ᱵᱟᱨᱭᱟ ᱴᱮᱠᱥᱴ ᱵᱚᱱ ᱥᱤᱞᱮᱠᱥᱚᱱ ᱠᱮᱫ ᱠᱤᱱᱟ᱾ ᱛᱟᱯᱚᱨᱮ ᱮᱨᱳ ᱠᱤ ᱛᱮ ᱪᱮᱛᱟᱱ ᱵᱚᱱ ᱨᱟᱠᱟᱵ ᱠᱤᱱᱟ, ᱟᱹᱰᱤ ᱪᱮᱛᱟᱱ ᱮᱱᱟ᱾ ᱰᱟᱣᱩᱱ ᱟᱨ ᱟᱯ ᱮᱨᱳ ᱠᱤ ᱛᱮᱵᱚᱱ ᱱᱚᱝᱠᱟ ᱵᱚᱱ ᱤᱭᱟᱹ ᱫᱟᱲᱮᱭᱟᱜᱼᱟ᱾ ᱱᱚᱣᱟ ᱵᱚᱱ ᱨᱟᱠᱟᱵ ᱠᱮᱫᱮᱭᱟ᱾ ᱨᱟᱠᱟᱵ ᱠᱟᱛᱮᱫ ᱱᱩᱭ ᱯᱤᱠᱪᱚᱨ ᱨᱮᱱᱟᱜ ᱟᱨ ᱵᱟᱝ ᱤᱢᱮᱡᱽ, ᱱᱩᱭ ᱦᱚᱸ ᱪᱮᱛᱟᱱ ᱥᱮᱱ ᱵᱚᱱ ᱨᱟᱠᱟᱵ ᱧᱚᱜᱮᱭᱟ ᱮᱨᱳ ᱠᱤ ᱛᱮ, ᱟᱨ ᱵᱟᱝᱠᱷᱟᱱ ᱫᱚ ᱱᱚᱝᱠᱟ ᱦᱚᱸᱯᱮ ᱤᱭᱟᱹ ᱫᱟᱲᱮᱭᱟᱜᱼᱟ᱾ ᱛᱚ ᱱᱚᱣᱟ ᱵᱚᱱ ᱤᱭᱟᱹ ᱠᱮᱜᱼᱟ, ᱦᱩᱭᱱᱟ᱾ ᱚᱱᱟ ᱛᱟᱭᱚᱢ ᱟᱨ ᱢᱤᱫᱴᱟᱝ ᱱᱚᱰᱮ ᱵᱚᱱ ᱰᱩᱯᱞᱤᱠᱮᱴᱮᱜᱼᱟ, ᱠᱚᱱᱴᱨᱳᱞ D ᱛᱮ ᱰᱩᱯᱞᱤᱠᱮᱴ᱾ ᱞᱤᱧ ᱰᱩᱯᱞᱤᱠᱮᱴ ᱟᱠᱟᱫᱮᱭᱟ᱾ ᱱᱩᱭ ᱟᱨ ᱫᱚᱲᱦᱟ ᱟᱨ ᱢᱤᱫᱴᱟᱝ ᱱᱚᱰᱮ ᱵᱚᱱ ᱟᱨ ᱱᱩᱭ ᱫᱚ ᱱᱚᱰᱮ ᱥᱮᱠᱮᱱᱰ ᱴᱟᱭᱴᱮᱞ ᱵᱚᱱ ᱚᱞᱟ᱾ ᱥᱮᱠᱮᱱᱰ ᱴᱟᱭᱴᱮᱞ, ᱱᱩᱭ ᱫᱚ ᱛᱷᱟᱨᱰ ᱴᱟᱭᱴᱮᱞ ᱵᱚᱱ ᱚᱞᱟᱭᱟ᱾ ᱛᱷᱟᱨᱰ ᱴᱟᱭᱴᱮᱞ ᱵᱚᱱ ᱚᱞ ᱠᱮᱫᱮᱭᱟ᱾ ᱛᱚ ᱱᱚᱣᱟ ᱟᱨ ᱫᱚᱦᱲᱟ ᱵᱚᱱ ᱰᱩᱯᱞᱤᱠᱮᱴᱟ᱾ ᱱᱚᱣᱟ ᱞᱤᱧ ᱰᱩᱯᱞᱤᱠᱮᱴ ᱥᱞᱟᱭᱤᱰ᱾ ᱱᱤᱛᱚᱜ ᱯᱮ ᱧᱮᱞ ᱠᱮᱜᱼᱟ, ᱱᱩᱭ ᱫᱚᱵᱚᱱ ᱰᱤᱞᱤᱴ ᱜᱤᱰᱤ ᱠᱟᱭᱟ, ᱱᱩᱭ ᱫᱚᱵᱚᱱ ᱰᱤᱞᱤᱴ ᱜᱤᱰᱤ ᱠᱟᱭᱟ᱾ ᱱᱤᱛᱚᱜ ᱫᱚ ᱱᱩᱜᱼᱩ ᱱᱩᱠᱤᱱ ᱟᱨᱦᱚᱸ ᱪᱮᱛᱟᱱ ᱵᱚᱱ ᱨᱟᱠᱟᱵ ᱠᱤᱱᱟ ᱟᱯ ᱮᱨᱳ ᱠᱤ ᱛᱮ᱾ ᱱᱚᱜᱼᱚᱭ ᱯᱮ ᱧᱮᱞᱮᱜᱼᱟ᱾ ᱱᱩᱜᱼᱩ ᱱᱩᱭ ᱡᱟᱦᱟᱸ ᱤᱭᱟᱹ ᱡᱟᱭᱜᱟ ᱨᱮ ᱛᱟᱦᱮᱸ ᱞᱮᱱᱟ, ᱱᱩᱭ ᱥᱮᱠᱮᱱᱰ, ᱱᱚᱰᱮ ᱥᱮᱠᱮᱱᱰ ᱨᱮ ᱛᱟᱦᱮᱸ ᱠᱟᱱᱟ, ᱱᱤᱛᱚᱜ ᱛᱷᱟᱨᱰ ᱵᱟᱞᱟ ᱱᱚᱰᱮ ᱥᱮᱠᱮᱱᱰ ᱨᱮᱵᱚᱱ ᱫᱚᱦᱚ ᱠᱮᱫᱮᱭᱟ᱾ ᱚᱱᱟ ᱛᱟᱭᱚᱢ ᱱᱩᱜᱼᱩ ᱱᱩᱭ ᱯᱤᱠᱪᱟᱨ ᱟᱨᱦᱚᱸ ᱵᱚᱱ ᱨᱟᱠᱟᱵ ᱧᱚᱜᱮᱭᱟ᱾ ᱚᱱᱠᱟ ᱞᱤᱧ ᱨᱟᱠᱟᱵ ᱠᱮᱫᱮᱭᱟ᱾ ᱛᱚ ᱱᱤᱛᱚᱜ ᱵᱚᱱ ᱧᱮᱞᱟ ᱱᱚᱣᱟ ᱥᱤᱯᱷᱴ ᱯᱨᱮᱥ ᱠᱟᱛᱮᱱ ᱵᱟᱨᱭᱟ ᱥᱞᱟᱭᱤᱰ, ᱱᱚᱰᱮ ᱪᱟᱞᱟᱣ ᱠᱟᱛᱮᱱ ᱴᱨᱟᱱᱡᱤᱥᱚᱱ, ᱱᱚᱰᱮ ᱢᱚᱨᱯᱷ ᱴᱨᱟᱱᱡᱤᱥᱚᱱ ᱵᱚᱱ ᱮᱢᱟ᱾ ᱛᱚ ᱧᱮᱞ ᱫᱟᱲᱮᱭᱟᱜᱼᱟ ᱯᱮ ᱱᱤᱛᱚᱜ ᱵᱷᱤᱭᱩ ᱭᱟᱵᱚᱱ, F5 ᱵᱚᱱ ᱠᱞᱤᱠ ᱞᱮᱠᱷᱟᱱ ᱱᱚᱜᱼᱚᱭ ᱢᱮᱱ ᱴᱟᱭᱴᱮᱞ, ᱥᱮᱠᱮᱱᱰ ᱴᱟᱭᱴᱮᱞ ᱦᱮᱡ ᱮᱱᱟ, ᱱᱚᱜᱼᱚᱭ ᱛᱷᱟᱨᱰ ᱴᱟᱭᱴᱮᱞ ᱦᱮᱡ ᱮᱱᱟ᱾ ᱧᱮᱞ ᱠᱮᱫ ᱛᱟᱵᱚᱱᱟ ᱯᱮ᱾ ᱛᱚ ᱱᱚᱜᱼᱚ ᱱᱟ ᱥᱮᱠᱮᱱᱰ ᱴᱟᱭᱴᱮᱞ ᱨᱮ ᱟᱨ ᱠᱟᱹᱡ ᱱᱩᱭ ᱵᱚᱱ ᱨᱟᱠᱟᱵ ᱧᱚᱜᱮᱭᱟ᱾ ᱱᱤᱱᱟᱹᱜ ᱜᱟᱱ᱾ ᱟᱨ ᱫᱚᱦᱲᱟ ᱵᱚᱱ ᱯᱨᱤᱵᱷᱤᱭᱩ ᱧᱚᱜᱟ, F5᱾ ᱛᱚ ᱱᱚᱝᱠᱟ ᱯᱮ ᱵᱮᱱᱟᱣ ᱫᱟᱲᱮᱭᱟᱜᱼᱟ ᱟᱯᱮ ᱦᱚᱸ᱾ ᱱᱚᱣᱟ ᱯᱮ ᱧᱮᱞ ᱠᱮᱫ ᱛᱟᱵᱚᱱᱟ ᱢᱮᱱ ᱴᱟᱭᱴᱮᱞ, ᱱᱚᱜᱼᱚ ᱱᱚᱰᱮ ᱫᱚ ᱥᱮᱠᱮᱱᱰ ᱴᱟᱭᱴᱮᱞ ᱵᱚᱱ ᱚᱞᱟ᱾ ᱥᱮᱠᱮᱱᱰ ᱴᱟᱭᱴᱮᱞ, ᱛᱷᱟᱨᱰ ᱴᱟᱭᱴᱮᱞ᱾ ᱟᱪᱪᱷᱟ, ᱟᱨ ᱫᱚᱦᱲᱟ ᱱᱤᱛᱚᱜ ᱵᱚᱱ ᱯᱨᱤᱵᱷᱤᱭᱩᱭᱟ᱾ ᱱᱚᱜᱼᱚᱭ ᱱᱤᱛᱚᱜ ᱫᱚ ᱜᱟᱱ ᱮᱱᱟ, ᱥᱮᱠᱮᱱᱰ ᱴᱟᱭᱴᱮᱞ, ᱛᱷᱟᱨᱰ ᱴᱟᱭᱴᱮᱞ᱾ ᱛᱤᱱᱟᱹᱜ ᱱᱟᱯᱟᱭ ᱵᱚᱱ ᱰᱤᱡᱟᱭᱤᱱ ᱠᱮᱭᱟ, ᱱᱚᱝᱠᱟ ᱢᱤᱫᱴᱟᱝ ᱯᱷᱳᱴᱳ ᱪᱮᱛᱟᱱ ᱨᱮᱦᱚᱸ ᱟᱯᱮ ᱯᱮ ᱵᱮᱱᱟᱣ ᱫᱟᱲᱮᱭᱟᱜᱼᱟ, ᱡᱟᱦᱟᱸ ᱤᱭᱩᱴᱤᱭᱩᱵ ᱥᱚᱨᱴ ᱵᱷᱤᱰᱤᱭᱳ ᱠᱚ ᱟᱨ ᱵᱟᱝ ᱚᱱᱟ ᱠᱚᱨᱮ ᱦᱚᱸᱯᱮ ᱵᱮᱱᱟᱣ ᱫᱟᱲᱮᱭᱟᱜᱼᱟ᱾ ᱤᱱᱥᱴᱟᱜᱨᱟᱢ ᱯᱳᱥᱴ ᱠᱚᱨᱮ ᱦᱚᱸ, ᱤᱱᱥᱴᱟᱜᱨᱟᱢ ᱨᱤᱞ ᱠᱚᱨᱮ ᱦᱚᱸ ᱟᱹᱰᱤ ᱱᱟᱯᱟᱭ ᱱᱟᱯᱟᱭ ᱱᱚᱝᱠᱟ ᱯᱮ ᱵᱮᱱᱟᱣ ᱫᱟᱲᱮᱭᱟᱜᱼᱟ᱾ ᱛᱚᱵᱮ ᱱᱩᱭ ᱟᱨᱦᱚᱸ ᱱᱚᱛᱮ F5 ᱞᱤᱧ ᱯᱨᱮᱥ ᱮᱭᱟ, ᱟᱨ ᱧᱮᱞᱮᱭᱟ ᱯᱮ᱾ ᱟᱨ ᱯᱮ ᱧᱮᱞ ᱠᱮᱜᱼᱟ, ᱟᱨᱦᱚᱸ ᱱᱚᱝᱠᱟ ᱟᱯ ᱮᱨᱳ ᱛᱮᱞᱤᱧ ᱱᱚᱜᱼᱚ ᱱᱚᱝᱠᱟ ᱞᱤᱧ ᱤᱭᱟᱹ ᱠᱮᱜᱼᱟ᱾ ᱟᱨ ᱯᱮ ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ ᱵᱮᱱᱟᱣ ᱮᱱᱟ᱾ ᱛᱚ ᱜᱟᱛᱮ ᱠᱚ, ᱱᱚᱣᱟ ᱯᱮ ᱧᱮᱞ ᱠᱮᱫ ᱛᱟᱵᱚᱱᱟ᱾ ᱛᱚ ᱟᱨ ᱢᱤᱫᱴᱟᱝ ᱵᱚᱱ ᱧᱮᱞᱟ ᱱᱚᱝᱠᱟ ᱱᱟᱦᱟᱜ ᱦᱚᱨᱟᱭᱡᱚᱱᱴᱟᱞ ᱥᱠᱨᱚᱞ᱾ ᱚᱱᱠᱟᱜᱮ ᱱᱤᱭᱩ ᱥᱞᱟᱭᱤᱰ ᱱᱚᱰᱮ ᱟᱵᱚ ᱵᱚᱱ ᱰᱤᱞᱤᱴ ᱜᱤᱰᱤ ᱠᱟᱜᱼᱟ᱾ ᱤᱱᱥᱟᱨᱴ, ᱱᱚᱰᱮ ᱟᱭᱠᱚᱱ ᱨᱮ ᱪᱟᱞᱟᱣ ᱠᱟᱛᱮ ᱱᱚᱰᱮ ᱠᱷᱚᱱ ᱢᱤᱫᱴᱟᱝ ᱤᱢᱮᱡᱽ ᱵᱚᱱ ᱤᱫᱤᱭᱟ᱾ ᱱᱩᱭ ᱞᱤᱧ ᱤᱫᱤᱭᱮ ᱠᱟᱱᱟ, ᱤᱱᱥᱟᱨᱴ ᱠᱮᱫᱮᱭᱟᱞᱤᱧ᱾ ᱢᱤᱫ ᱰᱚᱸᱰᱮᱠ ᱯᱨᱚᱥᱮᱥᱤᱝ ᱪᱟᱹᱞᱩ ᱟᱠᱟᱱᱟ᱾ ᱛᱚ ᱜᱟᱛᱮ ᱠᱚ, ᱱᱚᱣᱟ ᱯᱮ ᱧᱮᱞ ᱠᱮᱜᱼᱟ᱾ ᱱᱤᱛᱚᱜ ᱫᱚ ᱟᱯᱮ ᱱᱚᱣᱟ ᱟᱨ ᱠᱟᱹᱡ ᱯᱮ ᱱᱚᱝᱠᱟ ᱯᱮ ᱨᱤᱥᱟᱭᱤᱡᱽ ᱫᱟᱲᱮᱭᱟᱜᱼᱟ᱾ ᱱᱤᱱᱟᱹᱜ ᱡᱷᱟᱹᱞ ᱯᱮ ᱤᱫᱤ ᱫᱟᱲᱮᱭᱟᱜᱼᱟ᱾ ᱛᱚ ᱱᱚᱣᱟ ᱯᱮ ᱧᱮᱞ ᱠᱮᱜᱼᱟ, ᱚᱱᱠᱟᱜᱮ ᱱᱚᱰᱮᱱᱟᱜ ᱵᱚᱱ ᱠᱚᱯᱤ ᱟᱹᱜᱩᱭᱟ᱾ ᱠᱚᱯᱤ ᱟᱹᱜᱩ ᱞᱮᱜᱮ ᱵᱚᱱ᱾ ᱱᱚᱣᱟ ᱞᱤᱧ ᱠᱚᱯᱤ ᱟᱹᱜᱩ ᱠᱮᱜᱼᱟ᱾ ᱱᱚᱰᱮ ᱟᱵᱚ ᱦᱳᱣᱟᱭᱤᱴ ᱛᱮᱦᱚᱸ ᱵᱚᱱ ᱚᱞ ᱫᱟᱲᱮᱭᱟᱜᱼᱟ᱾ ᱱᱚᱣᱟ ᱦᱚᱸᱵᱚᱱ ᱚᱞ ᱫᱟᱲᱮᱭᱟᱜᱼᱟ᱾ ᱱᱚᱣᱟ ᱜᱮ ᱛᱟᱦᱮᱱᱚᱜ᱾ ᱱᱩᱭ ᱵᱚᱱ ᱥᱮᱱᱴᱟᱨ ᱧᱚᱜᱮᱭᱟ, ᱥᱮᱯ ᱯᱷᱚᱨᱢᱮᱴ ᱨᱮ ᱪᱟᱞᱟᱣ ᱠᱟᱛᱮ ᱮᱞᱟᱭᱤᱱ ᱥᱮᱱᱴᱟᱨ ᱢᱤᱰᱤᱞ᱾ ᱛᱚ ᱱᱚᱣᱟ ᱯᱮ ᱧᱮᱞ ᱠᱮᱜᱼᱟ, ᱱᱚᱣᱟ ᱢᱮᱱ ᱴᱟᱭᱴᱮᱞ᱾ ᱟᱨ ᱢᱤᱫᱴᱟᱝ ᱵᱚᱱ ᱰᱩᱯᱞᱤᱠᱮᱴᱮᱜᱼᱟ, ᱠᱚᱱᱴᱨᱳᱞ D duplicate, ᱥᱚᱨᱤ, ᱚᱱᱟ ᱯᱤᱠᱪᱟᱨ ᱜᱮ ᱰᱩᱯᱞᱤᱠᱮᱴ ᱮᱱᱟ᱾ ᱱᱚᱰᱮ ᱞᱤᱧ ᱰᱩᱯᱞᱤᱠᱮᱴᱮᱜᱼᱟ᱾ ᱰᱩᱯᱞᱤᱠᱮᱴ ᱠᱟᱛᱮ ᱱᱚᱛᱮ ᱨᱮᱞᱤᱧ ᱫᱚᱦᱚᱭᱮᱜᱼᱟ᱾ ᱱᱚᱣᱟ ᱢᱟ ᱥᱮᱠᱮᱱᱰ ᱴᱟᱭᱴᱮᱞ, ᱡᱟᱦᱟᱱᱟᱜ ᱜᱮ ᱱᱟᱦᱟᱜ ᱧᱩᱛᱩᱢ ᱫᱟᱲᱮᱭᱟᱜᱼᱟ ᱯᱮ ᱟᱯᱮ᱾ ᱥᱮᱠᱮᱱᱰ ᱴᱟᱭᱴᱮᱞ ᱱᱚᱣᱟ ᱞᱤᱧ ᱧᱩᱛᱩᱢ ᱠᱮᱜᱼᱟ᱾ ᱛᱚ ᱱᱚᱣᱟ ᱱᱤᱛᱚᱜ ᱵᱚᱱ ᱰᱩᱯᱞᱤᱠᱮᱴᱟ᱾ ᱰᱩᱯᱞᱤᱠᱮᱴ ᱥᱞᱟᱭᱤᱰ ᱞᱤᱧ ᱰᱩᱯᱞᱤᱠᱮᱴ ᱠᱮᱜᱼᱟ᱾ ᱱᱩᱭ ᱫᱚ ᱱᱤᱛᱚᱜ ᱱᱟᱛᱮ ᱵᱚᱱ ᱟᱹᱜᱩᱭᱟ ᱵᱟᱨᱦᱮ ᱥᱮᱫ᱾ ᱞᱮᱯᱷᱴ ᱮᱨᱳ ᱠᱤ ᱛᱮ ᱱᱟᱦᱟᱜ ᱞᱤᱧ ᱟᱹᱜᱩ ᱠᱮᱫᱮᱭᱟ᱾ ᱱᱚᱛᱮ ᱞᱤᱧ ᱟᱹᱜᱩ ᱠᱮᱫᱮᱭᱟ ᱟᱨ ᱱᱩᱭ ᱫᱚ ᱥᱮᱱᱴᱟᱨ ᱨᱮᱵᱚᱱ ᱫᱚᱦᱚᱭᱮᱭᱟ᱾ ᱱᱩᱭ ᱫᱚ ᱥᱮᱯ ᱯᱷᱚᱨᱢᱮᱴ ᱨᱮ ᱪᱟᱞᱟᱣ ᱠᱟᱛᱮ ᱮᱞᱟᱭᱤᱱ ᱥᱮᱱᱴᱟᱨ ᱛᱮᱞᱤᱧ ᱟᱹᱜᱩ ᱠᱮᱫᱮᱭᱟ᱾ ᱟᱹᱜᱩ ᱠᱟᱛᱮ ᱱᱩᱜᱼᱩ ᱱᱩᱭ ᱯᱤᱠᱪᱟᱨ ᱱᱤᱛᱚᱜ ᱫᱚ ᱱᱟᱛᱮ ᱞᱮᱯᱷᱴ ᱥᱟᱭᱤᱰ ᱵᱚᱱ ᱤᱫᱤᱭᱮᱭᱟ᱾ ᱮᱨᱳ ᱠᱤ ᱛᱮ ᱱᱟᱦᱟᱜ ᱞᱤᱧ ᱤᱫᱤᱭᱮ ᱠᱟᱱᱟ, ᱟᱨ ᱵᱟᱝᱠᱷᱟᱱ ᱫᱚ ᱱᱩᱭ ᱴᱟᱜ ᱦᱚᱸᱠᱚ ᱤᱫᱤ ᱫᱟᱲᱮᱭᱟᱭ ᱜᱮᱭᱟ ᱱᱚᱝᱠᱟ᱾ ᱱᱚᱝᱠᱟ ᱯᱮ ᱟᱹᱜᱩ ᱫᱟᱲᱮᱭᱟᱭ ᱜᱮᱭᱟ᱾ ᱛᱚ ᱱᱤᱛᱚᱜ ᱱᱚᱰᱮ ᱢᱚᱨᱯᱷ ᱴᱨᱟᱱᱡᱤᱥᱚᱱ ᱵᱚᱱ ᱮᱰᱟ, ᱴᱨᱟᱱᱡᱤᱥᱚᱱ ᱢᱚᱨᱯᱷ᱾ ᱱᱚᱣᱟ ᱛᱟᱨᱟ ᱯᱮ ᱧᱮᱞ ᱠᱮᱜᱼᱟ᱾ ᱱᱤᱛᱚᱜ ᱱᱚᱰᱮ ᱠᱷᱚᱱ ᱵᱚᱱ ᱯᱨᱤᱵᱷᱤᱭᱩᱟ᱾ F5 ᱞᱤᱧ ᱯᱨᱮᱥ ᱠᱮᱫᱮᱭᱟ᱾ ᱱᱚᱣᱟ ᱠᱚᱢᱟ ᱤᱭᱟᱹᱭᱮᱱᱟ᱾ ᱱᱚᱜᱼᱚᱭ ᱯᱮ ᱧᱮᱞ ᱠᱮᱜᱼᱟ, ᱱᱚᱜᱼᱚᱭ ᱥᱮᱠᱮᱱᱰ ᱴᱟᱭᱴᱮᱞ ᱦᱮᱡ ᱮᱱᱟ᱾ ᱟᱨᱦᱚᱸ ᱱᱚᱣᱟ ᱡᱩᱫᱤ ᱱᱚᱛᱮ ᱵᱚᱱ ᱟᱹᱜᱩ ᱫᱟᱲᱮᱭᱟᱜᱼᱟ, ᱱᱚᱰᱮ F5 ᱨᱮ ᱠᱞᱤᱠ ᱠᱟᱛᱮᱱ ᱱᱚᱜᱼᱚᱭ ᱯᱮ ᱧᱮᱞᱮᱜᱼᱟ, ᱱᱚᱛᱮ ᱯᱮ ᱧᱮᱞ ᱫᱟᱲᱮᱭᱟᱜ ᱠᱟᱱᱟ᱾ ᱛᱚ ᱱᱚᱜᱼᱚᱭ ᱯᱮ ᱧᱮᱞ ᱠᱮᱫ ᱛᱟᱵᱚᱱᱟ᱾ ᱛᱚ ᱜᱟᱛᱮ ᱠᱚ, ᱱᱚᱣᱟ ᱯᱮ ᱧᱮᱞ ᱠᱮᱫ ᱜᱮᱭᱟ᱾ ᱛᱚ ᱟᱨᱦᱚᱸ ᱱᱟᱣᱟ ᱰᱤᱡᱟᱭᱤᱱ ᱵᱚᱱ ᱵᱮᱱᱟᱣᱟ᱾ ᱱᱚᱰᱮ ᱱᱚᱣᱟ ᱞᱤᱧ ᱰᱤᱞᱤᱴᱮᱜᱼᱟ᱾ ᱰᱤᱞᱤᱴ ᱠᱟᱛᱮᱱ ᱱᱚᱰᱮ ᱤᱱᱥᱟᱨᱴ ᱟᱵᱚᱱ ᱯᱤᱠᱪᱟᱨ᱾ ᱱᱚᱰᱮ ᱟᱭᱠᱚᱱ ᱨᱮ ᱪᱟᱞᱟᱣ ᱠᱟᱛᱮᱱ ᱜᱮ᱾ ᱛᱚ ᱜᱟᱛᱮ ᱠᱚ, ᱱᱩᱠᱩ ᱯᱮᱭᱟ ᱤᱢᱮᱡᱽ ᱱᱟᱦᱟᱜ ᱞᱤᱧ ᱤᱱᱥᱟᱨᱴ ᱠᱮᱫ ᱠᱚᱣᱟ᱾ ᱱᱚᱰᱮ ᱪᱟᱹᱞᱩ ᱟᱠᱟᱱᱟ ᱯᱨᱚᱥᱮᱥᱤᱝ᱾ ᱟᱨ ᱱᱚᱣᱟ ᱠᱟᱹᱴᱤᱡ ᱯᱨᱚᱥᱮᱥᱤᱝ ᱪᱟᱹᱞᱩ ᱟᱠᱟᱱᱟ, ᱱᱮᱴ ᱥᱞᱳ ᱫᱷᱟᱨᱟ ᱜᱮᱛᱮ ᱱᱟᱥᱮ ᱞᱮᱴᱚᱜ ᱠᱟᱱᱟ᱾ ᱜᱟᱛᱮ ᱠᱚ, ᱱᱚᱣᱟ ᱯᱮ ᱧᱮᱞ ᱫᱟᱲᱮᱭᱟᱜ ᱠᱟᱱᱟ, ᱱᱟᱥᱮ ᱟᱹᱰᱤ ᱥᱞᱳ ᱟᱠᱟᱱᱟ᱾ ᱛᱚ ᱱᱚᱣᱟ ᱯᱮᱭᱟ ᱞᱤᱧ ᱤᱭᱟᱹ ᱠᱮᱫ ᱠᱚᱣᱟ, ᱱᱚᱣᱟ ᱞᱤᱧ ᱰᱩᱯᱞᱤᱠᱮᱴᱟ, ᱩᱱᱠᱩ ᱞᱤᱧ ᱰᱩᱯᱞᱤᱠᱮᱴ ᱠᱚᱣᱟ᱾ ᱟᱨ ᱢᱤᱫᱴᱟᱝ ᱞᱤᱧ ᱰᱩᱯᱞᱤᱠᱮᱴᱮᱭᱟ᱾ ᱯᱮᱭᱟ ᱥᱞᱟᱭᱤᱰ ᱵᱚᱱ ᱰᱩᱯᱞᱤᱠᱮᱴ ᱠᱮᱫ ᱠᱚᱣᱟ᱾ ᱛᱚ ᱱᱚᱰᱮ ᱢᱤᱢᱤᱫᱴᱟᱝ ᱦᱟᱸᱜ ᱞᱤᱧ ᱰᱤᱞᱤᱴᱮᱫ ᱠᱚᱣᱟ᱾ ᱱᱚᱰᱮ ᱛᱟᱦᱮᱱᱟ ᱢᱤᱫᱴᱟᱝ, ᱟᱨ ᱱᱚᱰᱮ ᱱᱟᱦᱟᱜ ᱚᱸᱰᱮ ᱢᱤᱫᱴᱟᱝ ᱞᱤᱧ ᱰᱤᱞᱤᱴ ᱠᱟᱱᱟ, ᱰᱤᱞᱤᱴ ᱠᱟᱱᱟ᱾ ᱱᱩᱭ ᱛᱟᱦᱮᱸᱭᱮᱱᱟ ᱟᱨ ᱢᱤᱫᱴᱟᱝ ᱱᱚᱰᱮ ᱠᱷᱚᱱ ᱱᱩᱭ ᱫᱚ ᱱᱟᱦᱟᱜ ᱞᱤᱧ ᱫᱚᱦᱚᱭᱟ, ᱱᱩᱭ ᱞᱤᱧ ᱰᱤᱞᱤᱴᱮᱭᱟ, ᱱᱩᱭ ᱞᱤᱧ ᱰᱤᱞᱤᱴᱮᱭᱟ᱾ ᱛᱚ ᱱᱚᱰᱮ ᱱᱚᱝᱠᱟ ᱯᱮᱭᱟ ᱵᱚᱱ ᱤᱭᱟᱹ ᱠᱮᱫ ᱠᱚᱣᱟ, ᱤᱱᱥᱟᱨᱴ ᱠᱮᱫ ᱠᱚᱣᱟ ᱵᱚᱱ᱾ ᱱᱚᱣᱟ ᱵᱚᱱ ᱨᱤᱥᱟᱭᱤᱡᱽ ᱫᱟᱲᱮᱭᱟᱜᱼᱟ᱾ ᱱᱚᱝᱠᱟ ᱵᱚᱱ ᱨᱤᱥᱟᱭᱤᱡᱟ᱾ ᱟᱫᱚ ᱯᱟᱨᱚᱢ ᱜᱚᱫᱚᱜ ᱨᱮᱦᱚᱸ ᱪᱮᱫ ᱦᱚᱸ ᱵᱟᱝ ᱠᱟᱱᱟ᱾ ᱚᱱᱟ ᱛᱟᱭᱚᱢ ᱱᱚᱜᱼᱚ ᱱᱟ ᱵᱚᱱ ᱤᱭᱟᱹᱭᱟ᱾ ᱱᱚᱣᱟ ᱢᱤᱫᱴᱟᱝ ᱵᱚᱱ ᱨᱤᱥᱟᱭᱤᱡᱽ ᱠᱮᱜᱼᱟ, ᱱᱚᱰᱮ ᱢᱤᱫᱴᱟᱝ ᱵᱚᱱ ᱨᱤᱥᱟᱭᱤᱡᱟ ᱯᱤᱠᱪᱟᱨ᱾ ᱱᱚᱣᱟ ᱫᱚ ᱮᱴᱟᱜ ᱮᱴᱟᱜ ᱥᱞᱟᱭᱤᱰ ᱱᱟᱦᱟᱜ ᱵᱚᱱ ᱵᱮᱱᱟᱣ ᱠᱮᱜᱼᱟ᱾ ᱛᱚ ᱱᱚᱣᱟ ᱢᱤᱫᱴᱟᱝ ᱞᱤᱧ ᱤᱭᱟᱹ ᱞᱮᱜᱮ, ᱯᱷᱚᱨᱢᱮᱴ ᱨᱮ ᱯᱤᱠᱪᱟᱨ ᱠᱟᱛᱮ ᱥᱮᱰᱳ ᱵᱚᱱ ᱮᱢᱟ, ᱯᱤᱠᱪᱟᱨ ᱤᱯᱷᱮᱠᱴ᱾ ᱱᱚᱣᱟ ᱫᱚ ᱴᱚᱯ ᱥᱮᱰᱳ ᱵᱚᱱ ᱮᱢᱟ᱾ ᱴᱚᱯ ᱥᱮᱰᱳ ᱞᱤᱧ ᱮᱢ ᱠᱮᱜᱼᱟ᱾ ᱱᱚᱰᱮ ᱵᱚᱱ ᱵᱞᱚᱨ ᱠᱚ ᱟᱨ ᱠᱟᱹᱡ ᱵᱚᱱ ᱮᱢ ᱧᱚᱜᱟ᱾ ᱛᱚ ᱱᱚᱣᱟ ᱯᱮ ᱧᱮᱞ ᱠᱮᱫ ᱛᱟᱵᱚᱱᱟ᱾ ᱛᱚ ᱜᱟᱛᱮ ᱠᱚ, ᱱᱚᱣᱟ ᱵᱞᱚᱨ ᱥᱮᱰᱳ ᱤᱯᱷᱮᱠᱴ ᱵᱚᱱ ᱮᱢ ᱠᱮᱜᱼᱟ᱾ ᱱᱚᱣᱟ ᱜᱮ ᱱᱤᱛᱚᱜ ᱯᱮᱱᱴᱟᱨ ᱛᱮᱵᱚᱱ ᱠᱚᱯᱤᱭᱟ᱾ ᱠᱚᱯᱤ ᱠᱟᱛᱮ ᱱᱚᱜᱼᱚ ᱱᱚᱣᱟ ᱱᱚᱰᱮ ᱵᱚᱱ ᱮᱢᱟ᱾ ᱱᱚᱰᱮ ᱦᱚᱸᱵᱚᱱ ᱮᱢ ᱠᱮᱜᱼᱟ᱾ ᱮᱢ ᱛᱟᱭᱚᱢ ᱱᱚᱣᱟ ᱠᱚᱨᱮ ᱵᱚᱱ ᱮᱢ ᱞᱮᱜᱮ, ᱴᱟᱭᱴᱮᱞ ᱵᱚᱱ ᱮᱢᱟ᱾ ᱱᱚᱰᱮ ᱠᱷᱚᱱ ᱞᱤᱧ ᱠᱚᱯᱤ ᱟᱹᱜᱩᱭᱮᱫᱼᱟ ᱱᱟᱦᱟᱜ᱾ Control C copy. ᱛᱚ ᱜᱟᱛᱮ ᱠᱚ, ᱱᱚᱣᱟ ᱵᱚᱱ ᱠᱚᱯᱤ ᱟᱹᱜᱩ ᱠᱮᱜᱼᱟ, ᱥᱮᱠᱮᱱᱰ ᱴᱟᱭᱴᱮᱞ, ᱛᱷᱟᱨᱰ ᱴᱟᱭᱴᱮᱞ᱾ ᱱᱩᱠᱩ ᱱᱟᱦᱟᱜ ᱡᱚᱛᱚ ᱥᱮᱱᱴᱟᱨ ᱨᱮᱜᱮ ᱱᱟᱦᱟᱜ ᱫᱚᱦᱚ ᱠᱚᱣᱟ ᱵᱚᱱ᱾ ᱥᱮ ᱯᱷᱚᱨᱢᱮᱴ ᱨᱮ ᱪᱟᱞᱟᱣ ᱠᱟᱛᱮ ᱮᱞᱟᱭᱤᱱ ᱠᱟᱱᱟ ᱠᱤ ᱪᱮ ᱵᱟᱝ, ᱮᱞᱟᱭᱤᱱ ᱥᱮᱱᱴᱟᱨ᱾ ᱛᱚ ᱱᱩᱭ ᱦᱚᱸᱵᱚᱱ ᱥᱮᱱᱴᱟᱨᱮᱭᱟ᱾ ᱚᱱᱠᱟ ᱵᱟᱠᱚ ᱥᱮᱱᱴᱟᱨ ᱴᱷᱤᱠ ᱠᱚᱜᱼᱟ, ᱚᱱᱟᱛᱮ ᱟᱨ ᱫᱚᱦᱲᱟ ᱵᱚᱱ ᱥᱮᱱᱴᱟᱨ ᱠᱚᱣᱟ᱾ ᱴᱮᱠᱥᱴ ᱥᱮᱱᱴᱟᱨ ᱵᱚᱱ ᱫᱚᱦᱚ ᱠᱚᱣᱟ, ᱮᱞᱟᱭᱤᱱ ᱥᱮᱱᱴᱟᱨ᱾ ᱛᱚ ᱱᱚᱣᱟ ᱦᱩᱭᱱᱟ, ᱜᱟᱛᱮ ᱠᱚᱯᱮ ᱧᱮᱞ ᱠᱮᱫ ᱠᱚ ᱛᱟᱵᱚᱱ᱾ ᱛᱚ ᱜᱟᱛᱮ ᱠᱚ, ᱱᱚᱣᱟ ᱯᱮᱭᱟ ᱥᱞᱟᱭᱤᱰ ᱯᱮ ᱧᱮᱞ ᱠᱮᱜᱼᱟ, ᱯᱮᱭᱟ ᱥᱞᱟᱭᱤᱰ ᱨᱮ ᱡᱚᱛᱚ ᱤᱢᱮᱡᱽ ᱞᱤᱧ ᱤᱱᱥᱟᱨᱴ ᱟᱠᱟᱜᱼᱟ᱾ ᱱᱚᱣᱟ ᱟᱨ ᱢᱮᱱ ᱴᱟᱭᱴᱮᱞ, ᱱᱚᱣᱟ ᱥᱮᱠᱮᱱᱰ ᱴᱟᱭᱴᱮᱞ, ᱱᱚᱣᱟ ᱛᱷᱟᱨᱰ ᱴᱟᱭᱴᱮᱞ ᱧᱩᱛᱩᱢ ᱞᱤᱧ ᱮᱢ ᱟᱠᱟᱜᱼᱟ᱾ ᱛᱚ ᱟᱯᱮ ᱡᱟᱦᱟᱱᱟᱜ ᱜᱮᱯᱮ ᱮᱢ ᱫᱟᱲᱮᱭᱟᱜᱼᱟ᱾ ᱛᱚ ᱱᱚᱝᱠᱟ ᱱᱟᱦᱟᱜ ᱟᱹᱞᱤᱧ ᱞᱤᱧ ᱧᱩᱛᱩᱢ ᱟᱠᱟᱜᱼᱟ᱾ ᱛᱚ ᱯᱩᱭᱞᱩ ᱱᱚᱣᱟ ᱥᱮᱠᱮᱱᱰ ᱴᱟᱭᱴᱮᱞ ᱨᱮᱭᱟᱜ ᱥᱮᱠᱮᱱᱰ ᱥᱞᱟᱭᱤᱰ ᱱᱚᱣᱟ ᱵᱚᱱ ᱠᱚᱯᱤᱭᱟ᱾ ᱠᱚᱯᱤ ᱠᱟᱛᱮ ᱢᱮᱱ ᱥᱞᱟᱭᱤᱰ ᱟᱨ ᱵᱟᱝ ᱢᱮᱱ ᱴᱟᱭᱴᱮᱞ ᱱᱚᱣᱟ ᱯᱷᱟᱨᱥᱴ ᱥᱞᱟᱭᱤᱰ ᱛᱮᱵᱚᱱ ᱟᱹᱜᱩᱭᱟ, ᱱᱚᱰᱮ ᱵᱚᱱ ᱯᱮᱥᱴᱟ᱾ ᱯᱮᱥᱴ ᱛᱟᱭᱚᱢ ᱱᱚᱣᱟ ᱱᱚᱛᱮ ᱞᱟᱛᱟᱨ ᱥᱮᱱ ᱵᱚᱱ ᱟᱹᱜᱩᱭᱟ᱾ ᱛᱮᱵᱚᱱ ᱟᱹᱜᱩᱭᱟ, ᱱᱚᱣᱟ ᱞᱤᱧ ᱡᱩᱢ ᱟᱣᱩᱴ ᱧᱚᱜᱮᱜᱼᱟ, ᱟᱨ ᱵᱟᱝᱠᱷᱟᱱ ᱫᱚ ᱰᱟᱣᱩᱱ ᱮᱨᱳ ᱠᱤ ᱛᱮᱦᱚᱸ ᱱᱚᱛᱮ ᱞᱟᱛᱟᱨ ᱯᱮ ᱟᱹᱜᱩ ᱫᱟᱲᱮᱭᱟᱜᱼᱟ᱾ ᱱᱚᱝᱠᱟ ᱱᱚᱰᱮ ᱞᱤᱧ ᱮᱢ ᱠᱮᱜᱼᱟ᱾ ᱮᱢ ᱛᱟᱭᱚᱢ ᱱᱩᱭ ᱫᱚ ᱨᱟᱭᱤᱴ ᱠᱞᱤᱠ ᱠᱟᱛᱮ ᱵᱨᱤᱝ ᱴᱩ ᱯᱷᱨᱚᱱᱴ ᱞᱤᱧ ᱤᱭᱟᱹ ᱠᱮᱫᱮᱭᱟ᱾ ᱟᱨ ᱱᱩᱭ ᱴᱮᱠᱥᱴ ᱫᱚ ᱱᱟᱦᱟᱜ ᱞᱟᱛᱟᱨ ᱥᱮᱫ ᱞᱤᱧ ᱟᱬᱜᱚᱭᱟ᱾ ᱞᱟᱛᱟᱨ ᱥᱮᱫ ᱛᱮᱵᱚᱱ ᱟᱬᱜᱚ ᱠᱮᱫᱮᱭᱟ᱾ ᱟᱬᱜᱚ ᱛᱟᱭᱚᱢ ᱥᱮᱠᱮᱱᱰ ᱥᱞᱟᱭᱤᱰ ᱨᱮ ᱢᱮᱱ ᱴᱟᱭᱴᱮᱞ ᱛᱮ ᱟᱹᱜᱩ ᱠᱮᱫᱟ᱾ ᱱᱩᱭ ᱱᱤᱛᱚᱜ ᱢᱮᱱ ᱥᱞᱟᱭᱤᱰ ᱨᱤᱱᱤᱡ ᱠᱚᱯᱤ ᱠᱟᱛᱮ ᱥᱮᱠᱮᱱᱰ ᱥᱞᱟᱭᱤᱰ ᱛᱮᱵᱚᱱ ᱟᱹᱜᱩᱭᱟ ᱟᱨ ᱱᱚᱣᱟ ᱪᱚᱴ ᱨᱮᱵᱚᱱ ᱫᱚᱦᱚᱭᱟ᱾ ᱛᱚ ᱱᱚᱝᱠᱟ ᱞᱤᱧ ᱟᱹᱜᱩ ᱠᱮᱜᱼᱟ᱾ ᱱᱟᱦᱟᱜ ᱮᱨᱳ ᱠᱤ ᱛᱮᱞᱤᱧ ᱤᱭᱟᱹᱭᱟ᱾ ᱚᱱᱟ ᱛᱟᱭᱚᱢ ᱱᱩᱭ ᱫᱚ ᱥᱮᱱᱰ ᱴᱩ ᱵᱮᱠ ᱟᱵᱚᱱ, ᱨᱟᱭᱤᱴ ᱠᱞᱤᱠ ᱠᱟᱛᱮ ᱥᱮᱱᱰ ᱴᱩ ᱵᱮᱠ᱾ ᱟᱨ ᱱᱩᱭ ᱞᱟᱛᱟᱨ ᱥᱮᱫ ᱵᱚᱱ ᱟᱬᱜᱚ ᱧᱚᱜᱮᱭᱟ᱾ ᱱᱩᱭ ᱱᱤᱛᱚᱜ ᱞᱟᱛᱟᱨ ᱥᱮᱫ ᱵᱚᱱ ᱟᱬᱜᱚᱭᱮᱭᱟ ᱱᱚᱝᱠᱟ ᱠᱟᱛᱮ᱾ ᱱᱚᱰᱮ ᱱᱟᱦᱟᱜ ᱟᱱᱰᱩᱭᱮᱫᱼᱟ ᱞᱤᱧ᱾ ᱟᱫᱚ ᱨᱟᱭᱤᱴ ᱠᱞᱤᱠ ᱠᱟᱛᱮ ᱥᱮᱱᱰ ᱴᱩ ᱵᱮᱠ᱾ ᱱᱩᱜᱼᱩ ᱱᱩᱭ ᱠᱷᱟᱹᱞᱤ ᱯᱤᱠᱪᱚᱨ ᱛᱮᱱ ᱜᱮ ᱠᱞᱤᱠ ᱠᱟᱛᱮ ᱱᱩᱭ ᱞᱟᱛᱟᱨ ᱥᱮᱫ ᱵᱚᱱ ᱟᱬᱜᱚᱭᱮᱭᱟ᱾ ᱰᱟᱣᱩᱱ ᱮᱨᱳ ᱛᱮᱞᱤᱧ ᱟᱬᱜᱚᱭᱮ ᱠᱟᱱᱟ᱾ ᱥᱚᱨᱤ, ᱟᱨ ᱫᱚᱦᱲᱟ ᱞᱤᱧ ᱤᱭᱟᱹᱭᱟ᱾ ᱥᱮᱱᱰ ᱴᱩ ᱵᱮᱠ᱾ ᱱᱩᱭ ᱯᱤᱠᱪᱚᱨ ᱛᱮᱫ ᱜᱮᱵᱚᱱ ᱟᱬᱜᱚᱭᱟ ᱱᱚᱛᱮ ᱞᱟᱛᱟᱨ᱾ ᱤᱱᱟᱹᱜ ᱟᱫᱷᱟ ᱜᱟᱱ ᱵᱚᱱ ᱟᱬᱜᱚ ᱠᱮᱫᱮᱭᱟ᱾ ᱱᱚᱣᱟ ᱦᱩᱭᱱᱟ᱾ ᱚᱱᱟ ᱛᱟᱭᱚᱢ ᱵᱮᱠ ᱠᱮᱫᱮᱭᱟ ᱵᱚᱱ᱾ ᱛᱷᱟᱨᱰ ᱥᱞᱟᱭᱤᱰ ᱨᱮᱭᱟᱜ ᱱᱩᱭ ᱵᱚᱱ ᱠᱚᱯᱤ ᱤᱫᱤᱭᱟ᱾ ᱠᱚᱯᱤ ᱠᱟᱛᱮ ᱱᱚᱣᱟ ᱥᱮᱠᱮᱱᱰ ᱥᱞᱟᱭᱤᱰ ᱜᱮᱵᱚᱱ ᱟᱹᱜᱩᱭᱟ, ᱱᱚᱰᱮ ᱵᱚᱱ ᱯᱮᱥᱴᱟ᱾ ᱱᱩᱭ ᱱᱚᱛᱮ ᱵᱚᱱ ᱟᱹᱜᱩᱭᱟ᱾ ᱱᱚᱰᱮ ᱵᱚᱱ ᱫᱚᱦᱚ ᱠᱮᱫᱮᱭᱟ ᱥᱮᱠᱮᱱᱰ ᱥᱞᱟᱭᱤᱰ ᱨᱮ᱾ ᱛᱚ ᱜᱟᱛᱮ ᱠᱚ, ᱱᱩᱭ ᱫᱚ ᱯᱷᱨᱚᱱᱴ ᱨᱮᱜᱮ ᱵᱚᱱ ᱫᱚᱦᱚᱭᱮᱭᱟ, ᱵᱨᱤᱝ ᱴᱩ ᱯᱷᱨᱚᱱᱴ᱾ ᱟᱨ ᱱᱩᱭ ᱞᱟᱛᱟᱨ ᱥᱮᱫ ᱵᱚᱱ ᱤᱭᱟᱹᱭᱟ, ᱴᱮᱠᱥᱴ ᱫᱚᱵᱚᱱ ᱟᱬᱜᱚᱭᱟ᱾ ᱱᱚᱛᱮ ᱱᱟᱜ ᱞᱤᱧ ᱟᱬᱜᱚ ᱠᱮᱜᱼᱟ᱾ ᱟᱪᱪᱷᱟ, ᱟᱨ ᱱᱩᱭ ᱥᱮᱠᱮᱱᱰ ᱥᱞᱟᱭᱤᱰ ᱱᱩᱭ ᱞᱤᱧ ᱠᱚᱯᱤ ᱟᱹᱜᱩᱭᱟ, ᱛᱷᱟᱨᱰ ᱥᱞᱟᱭᱤᱰ ᱨᱮ ᱱᱚᱰᱮ ᱞᱤᱧ ᱯᱮᱥᱴᱮᱭᱟ᱾ ᱯᱮᱥᱴ ᱠᱟᱛᱮᱱ ᱱᱚᱛᱮ ᱪᱮᱛᱟᱱ ᱞᱤᱧ ᱨᱟᱠᱟᱵ ᱮᱭᱟ᱾ ᱞᱤᱧ ᱨᱟᱠᱟᱵ ᱠᱮᱫᱮᱭᱟ, ᱱᱩᱭ ᱫᱚ ᱥᱮᱱᱰ ᱴᱩ ᱵᱮᱠ ᱮᱭᱟ ᱵᱚᱱ᱾ ᱵᱮᱠ ᱛᱟᱭᱚᱢ ᱯᱤᱠᱪᱟᱨ ᱱᱟᱦᱟᱜ ᱞᱟᱛᱟᱨ ᱥᱮᱫ ᱵᱚᱱ ᱟᱬᱜᱚᱭᱟ᱾ ᱚᱸᱰᱮ ᱦᱟᱯ᱾ ᱤᱱᱟᱹᱜ ᱜᱟᱱ᱾ ᱱᱤᱛᱚᱜ ᱫᱚ ᱜᱟᱱ ᱮᱱᱟ᱾ ᱱᱤᱛᱚᱜ ᱫᱚ ᱴᱨᱟᱱᱡᱤᱥᱚᱱ ᱵᱚᱱ ᱮᱰ ᱠᱚᱣᱟ᱾ ᱱᱩᱭ ᱥᱤᱯᱷᱴ ᱯᱨᱮᱥ ᱠᱟᱛᱮ ᱴᱨᱟᱱᱡᱤᱥᱚᱱ, ᱢᱚᱨᱯᱷ ᱴᱨᱟᱱᱡᱤᱥᱚᱱ᱾ ᱱᱤᱛᱚᱜ ᱵᱚᱱ ᱯᱞᱮ ᱟᱵᱚᱱ, ᱧᱮᱞ ᱫᱟᱲᱮᱭᱟᱜᱼᱟ ᱵᱚᱱ᱾ ᱱᱚᱜᱼᱚᱭ ᱛᱚᱨᱟ ᱢᱮᱱ ᱴᱟᱭᱴᱮᱞ ᱱᱚᱰᱮ ᱞᱤᱧ ᱠᱞᱤᱠ ᱠᱮᱜᱼᱟ, ᱥᱮᱠᱮᱱᱰ ᱴᱟᱭᱴᱮᱞ ᱦᱮᱡ ᱮᱱᱟ, ᱟᱨ ᱱᱚᱣᱟ ᱛᱷᱟᱨᱰ ᱴᱟᱭᱴᱮᱞ ᱛᱤᱱᱟᱹᱜ ᱱᱟᱯᱟᱭ ᱦᱮᱡ ᱮᱱᱟ᱾ ᱚᱱᱠᱟᱜᱮ ᱟᱨᱦᱚᱸ ᱱᱚᱰᱮ ᱵᱚᱱ ᱯᱞᱮᱭᱟ᱾ ᱱᱚᱜᱼᱚᱭ ᱛᱚᱨᱟ ᱯᱮ ᱧᱮᱞ ᱠᱮᱜᱼᱟ ᱛᱷᱟᱨᱰ ᱴᱟᱭᱴᱮᱞ, ᱚᱱᱠᱟ ᱞᱟᱛᱟᱨ ᱥᱮᱫ ᱦᱚᱸ ᱟᱬᱜᱚ ᱫᱟᱲᱮᱭᱟᱜᱼᱟ᱾ ᱛᱤᱱᱟᱹᱜ ᱱᱟᱯᱟᱭ ᱢᱚᱨᱯᱷ ᱴᱨᱟᱱᱡᱤᱥᱚᱱ ᱵᱮᱱᱟᱣ ᱮᱱᱟ᱾ ᱛᱚ ᱱᱚᱝᱠᱟ ᱟᱹᱰᱤ ᱜᱟᱱ ᱯᱮ ᱵᱮᱱᱟᱣ ᱫᱟᱲᱮᱭᱟᱜᱼᱟ, ᱱᱚᱝᱠᱟ ᱪᱮᱛᱟᱱ ᱞᱟᱛᱟᱨ ᱟᱨᱦᱚᱸ ᱞᱮᱯᱷᱴ ᱨᱟᱭᱤᱴ ᱱᱚᱝᱠᱟ ᱦᱚᱸᱯᱮ ᱵᱮᱱᱟᱣ ᱫᱟᱲᱮᱭᱟᱜᱼᱟ᱾ ᱛᱚ ᱜᱟᱛᱮ ᱠᱚ, ᱟᱥᱟᱭᱟᱹᱧ ᱱᱚᱣᱟ ᱵᱷᱤᱰᱤᱭᱳ ᱯᱮ ᱠᱩᱥᱤᱭᱟᱜᱼᱟ᱾ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱱᱚᱝᱠᱟ ᱜᱮ ᱟᱹᱰᱤ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱤᱱᱟᱹᱜ ᱨᱮᱜᱮ ᱱᱟᱦᱟᱜ ᱤᱧ ᱛᱷᱩᱠᱩᱢ ᱫᱚᱦᱚᱭᱮᱫᱼᱟ᱾ ᱢᱟ ᱛᱚᱵᱮ ᱫᱚ ᱥᱟᱱᱟᱢ ᱠᱚ ᱡᱚᱦᱟᱨ᱾